ᱪᱟᱞᱟᱣᱮᱱ ᱛᱟᱞᱮᱭᱟ ᱦᱟᱱᱮ ᱛᱚᱨᱟ ᱜᱟᱹᱰᱤ, ᱱᱤᱛ ᱟᱨᱦᱚᱸ ᱤᱴᱟᱹ ᱠᱚᱢᱚᱜ ᱠᱟᱱᱟ, ᱟᱫᱚ ᱤᱴᱟᱹ ᱟᱹᱜᱩᱧ ᱪᱟᱞᱟᱜ ᱠᱟᱱ ᱛᱟᱵᱚᱱᱟ᱾ ᱥᱟᱹᱛ ᱟᱠᱟᱫ ᱠᱚ ᱠᱟᱱᱟ, ᱟᱹᱰᱤ ᱡᱳᱨ ᱠᱚ ᱞᱟᱜᱟᱣ ᱠᱟᱱᱟ ᱞᱟᱜᱟᱣ ᱫᱚ᱾ ᱠᱟᱹᱢᱤ ᱫᱚ ᱱᱚᱜᱼᱚ ᱱᱚᱝᱠᱟ, ᱱᱚᱣᱟ ᱯᱤᱞᱟᱨ ᱛᱤᱸᱜᱩᱭᱮᱱ ᱛᱟᱵᱚᱱᱟ ᱟᱨ ᱯᱨᱮᱭᱟᱨ ᱵᱟᱲᱟ ᱦᱩᱭᱱᱟ, ᱯᱷᱟᱫᱟᱨ ᱠᱚᱠᱚ ᱦᱮᱡ ᱞᱮᱱ ᱛᱟᱵᱚᱱᱟ᱾ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱢᱤᱫᱴᱮᱡ ᱚᱲᱟᱜ ᱞᱮ ᱮᱦᱚᱵ ᱠᱟᱫᱟ, ᱟᱫᱚ ᱚᱱᱟ ᱚᱲᱟᱜ ᱪᱮᱫ ᱞᱮᱠᱟ ᱵᱮᱱᱟᱣ ᱦᱩᱭᱩᱜ ᱠᱟᱱᱟ, ᱚᱱᱟ ᱧᱮᱞ ᱦᱚᱪᱚ ᱯᱮ ᱛᱟᱦᱮᱱᱟ᱾ ᱟᱨ ᱢᱤᱫ ᱵᱟᱨ ᱥᱟᱢᱟᱱ ᱠᱤᱨᱤᱧ ᱤᱧ ᱪᱟᱞᱟᱜ ᱠᱟᱱᱟ, ᱚᱱᱟ ᱨᱮᱱᱟᱜ᱾ ᱚᱸᱰᱮ ᱠᱚ ᱞᱟᱹᱭᱫᱟ, ᱱᱚᱣᱟ ᱫᱚ ᱤᱧ ᱴᱷᱮᱡ ᱜᱮ ᱪᱟᱞᱟᱜ ᱞᱟᱹᱜᱤᱫ᱾ ᱱᱚᱜᱼᱚ ᱱᱚᱣᱟ ᱥᱴᱳᱱ ᱤᱴᱟᱹ ᱠᱚ ᱢᱮᱛᱟᱜ ᱠᱟᱱᱟ ᱱᱚᱜᱼᱚᱭ᱾ ᱚᱸᱰᱮ ᱥᱴᱳᱱ ᱤᱴᱟᱹ ᱤᱫᱤ ᱦᱩᱭᱩᱜ ᱠᱟᱱᱟ, ᱱᱩᱠᱩ ᱠᱚ ᱞᱟᱫᱮᱭᱮᱫᱟ᱾ ᱱᱚᱣᱟᱧ ᱤᱫᱤᱭᱮᱫ ᱛᱟᱵᱚᱱᱟ᱾ ᱱᱚᱰᱮ ᱟᱹᱜᱩ ᱠᱟᱛᱮ ᱱᱚᱰᱮ ᱫᱚ, ᱱᱚᱰᱮ ᱛᱷᱟᱨ ᱞᱮ ᱞᱟᱜᱟᱣᱫᱟ᱾ ᱱᱚᱣᱟ ᱤᱴᱟᱹ ᱫᱚ ᱟᱹᱜᱩᱭᱮᱱᱟ ᱱᱚᱰᱮ᱾ ᱱᱩᱠᱩ ᱠᱚ ᱟᱹᱜᱩᱭᱮᱫᱟ, ᱱᱩᱠᱩ ᱯᱷᱮᱰᱮᱫ ᱠᱟᱱᱟ ᱠᱚ᱾ ᱱᱚᱰᱮ ᱜᱮ ᱡᱚᱛᱚ ᱤᱴᱟᱹ ᱟᱹᱜᱩ ᱡᱟᱨᱣᱟᱜᱼᱟ ᱱᱤᱛᱚᱜ ᱫᱚ᱾ ᱱᱚᱣᱟ ᱫᱚ ᱫᱚᱥᱟᱨ ᱜᱟᱹᱰᱤ ᱤᱴᱟᱹᱧ ᱯᱷᱮᱰ ᱟᱠᱟᱫᱟ᱾ ᱟᱫᱚ ᱱᱚᱣᱟ ᱤᱴᱟᱹ ᱨᱮ ᱞᱮᱵᱟᱨ ᱡᱤᱛᱱᱟ ᱦᱟᱭ, ᱥᱚᱵ ᱟᱪᱪᱷᱟ ᱥᱮ ᱩᱛᱟᱨ ᱨᱟᱦᱟ ᱦᱟᱭ, ᱢᱚᱡᱽ ᱛᱮᱠᱚ ᱯᱷᱮᱰ᱾ ᱜᱟᱹᱰᱤ ᱞᱮ ᱯᱷᱮᱰ ᱫᱟ ᱤᱴᱟᱹ, ᱱᱩᱠᱩ ᱜᱟᱸᱫᱚ ᱵᱟᱞᱟ ᱠᱚ ᱟᱹᱜᱩᱭᱮᱫᱟ᱾ ᱢᱚᱴᱟ ᱢᱚᱴᱟ ᱠᱤᱱ ᱡᱚᱢ ᱮᱫᱟ, ᱛᱤᱱᱟᱹᱜ ᱰᱷᱮᱨ ᱰᱷᱮᱨ ᱠᱤᱱ ᱡᱚᱢ ᱮᱫᱟ᱾ ᱟᱨ ᱱᱩᱭ ᱫᱚ ᱪᱟᱵᱟ ᱟᱠᱟᱫᱟᱭ, ᱢᱤᱫᱴᱮᱡ ᱦᱮᱱᱟᱜ ᱛᱟᱭᱟ᱾ ᱟᱨ ᱤᱧ ᱦᱚᱸ ᱱᱤᱛᱚᱜ ᱫᱚᱧ ᱠᱤᱨᱤᱧᱟ ᱦᱟᱸᱰᱮ ᱡᱚᱢ ᱞᱟᱹᱜᱤᱫ᱾ ᱢᱚᱛᱤᱪᱩᱨ᱾ ᱦᱮᱸ, ᱢᱚᱛᱤᱪᱩᱨ ᱫᱤᱡᱤᱭᱮ ᱟᱨ ᱤᱭᱟᱹ ᱦᱚᱸ ᱢᱤᱴᱷᱟᱭ᱾ ᱱᱚᱣᱟᱧ ᱦᱟᱛᱟᱣ ᱠᱮᱫᱟ ᱱᱚᱣᱟ᱾ ᱱᱤᱭᱟᱹ ᱠᱤᱱ ᱵᱟᱨᱭᱟ᱾ ᱢᱟᱠᱷᱟᱱ ᱵᱷᱳᱜᱽ ᱫᱚᱠᱟᱱ ᱨᱮ, ᱢᱟᱠᱷᱟᱱ ᱵᱷᱳᱜᱽ ᱫᱚᱠᱟᱱ ᱨᱮ ᱱᱚᱣᱟᱧ ᱦᱟᱛᱟᱣ ᱠᱮᱫ ᱛᱟᱠᱚᱣᱟ ᱱᱚᱣᱟ᱾ कितना हुआ मेरा? ᱢᱤᱴᱷᱟᱭ ᱫᱚ ᱱᱚᱰᱮ ᱢᱟᱠᱷᱟᱱ ᱵᱷᱳᱜᱽ ᱨᱮᱧ ᱦᱟᱛᱟᱣ ᱠᱮᱫᱟ᱾ ᱦᱚᱸ, ᱚᱱᱟ ᱢᱟᱠᱷᱟᱱ ᱵᱷᱳᱜᱽ ᱱᱚᱜᱼᱚᱭ ᱱᱚᱰᱮᱧ ᱦᱟᱛᱟᱣ ᱠᱮᱫᱟ᱾ ᱟᱫᱚ ᱱᱚᱜᱼᱚ ᱱᱚᱰᱮᱧ ᱫᱚᱦᱚ ᱠᱮᱫᱟ᱾ ᱟᱫᱚᱧ ᱢᱚᱸᱰᱷᱟᱜ ᱞᱟᱹᱜᱤᱫ ᱱᱤᱛᱚᱜ ᱫᱚ᱾ ᱟᱨ ᱱᱚᱰᱮ ᱛᱷᱚᱲᱟ ᱢᱤᱴᱷᱟᱭᱤᱧ ᱦᱟᱛᱟᱣ ᱡᱩᱴᱤ ᱞᱟᱹᱜᱤᱫ ᱛᱷᱚᱲᱟ ᱜᱟᱱ ᱱᱚᱣᱟᱴᱟᱜ ᱫᱚᱠᱟᱱ ᱨᱮ ᱦᱟᱛᱟᱣ ᱠᱮᱫᱟ᱾ ᱟᱨ ᱱᱚᱣᱟ ᱠᱤᱱ ᱢᱤᱫ ᱜᱚᱴᱮᱡ ᱤᱧ ᱦᱟᱛᱟᱣ ᱠᱮᱫᱟ᱾ ᱱᱚᱜᱼᱚᱭ ᱯᱮᱠ ᱟᱹᱫᱤᱧᱟ ᱱᱚᱰᱮ, ᱤᱫᱤ ᱞᱟᱹᱜᱤᱫ ᱱᱚᱣᱟ ᱢᱤᱫᱴᱟᱝ ᱦᱟᱛᱟᱣ ᱠᱮᱫᱟ᱾ ᱱᱤᱛᱚᱜ ᱫᱚᱧ ᱢᱚᱸᱰᱷᱟ ᱞᱟᱹᱜᱤᱫ᱾ ᱱᱤᱛᱚᱜ ᱫᱚ ᱱᱚᱰᱮ ᱱᱚᱣᱟ ᱱᱟᱠᱷᱟ ᱨᱮ ᱜᱟᱹᱰᱤᱧ ᱫᱚᱦᱚ ᱠᱟᱫᱟ᱾ ᱟᱹᱰᱤ ᱟᱭᱢᱟ ᱥᱚᱣᱫᱟ ᱦᱩᱭᱩᱜ ᱠᱟᱱ ᱛᱤᱧᱟᱹ᱾ ᱢᱤᱴᱷᱟᱭ ᱛᱮᱦᱮᱧ ᱫᱚ ᱚᱲᱟᱜ ᱚᱸᱰᱮ ᱯᱤᱞᱟᱨ ᱨᱮ ᱵᱮᱨᱮᱫ ᱫᱟ, ᱚᱱᱟ ᱤᱭᱟᱹ ᱠᱟᱛᱮ ᱱᱚᱣᱟ ᱠᱚ ᱥᱟᱢᱟᱱ ᱠᱤᱨᱤᱧ ᱦᱤᱡᱩᱜ ᱠᱟᱱ ᱛᱤᱧᱟᱹ᱾ कितना? 4 उंगली? हाँ, 3, 4 इंच मान के चलिए। ᱟᱪᱪᱷᱟ, ᱱᱤᱛᱚᱜ ᱫᱚ ᱱᱚᱣᱟ ᱴᱟᱝᱠᱤ ᱞᱮ ᱰᱷᱟᱹᱞᱟᱹᱭ ᱫᱟ ᱞᱟᱛᱟᱨ ᱨᱮ᱾ ᱠᱤᱛᱱᱟ ᱵᱚᱞᱮ? 4 ᱤᱧᱪᱤ? 4 ᱤᱧᱪᱤ ᱠᱚ ᱰᱷᱟᱹᱞᱟᱹᱭ ᱮᱫᱟ᱾ ᱟᱫᱚ ᱤᱱᱟᱹᱜ ᱛᱮᱜᱮ ᱯᱟᱥᱮᱡ ᱢᱚᱡᱽᱵᱩᱛ ᱛᱟᱦᱮᱱᱟ᱾ ᱱᱩᱠᱤᱱ ᱢᱤᱥᱛᱨᱤ ᱠᱤᱱ ᱢᱮᱱᱮᱫ ᱠᱟᱱᱟ, ᱱᱩᱭᱴᱟᱜ ᱢᱤᱥᱛᱨᱤ ᱚᱱᱠᱟᱭ ᱢᱮᱱᱫᱟ, ᱩᱱᱤ ᱞᱟᱜᱟᱣ ᱟᱠᱟᱱ᱾ ᱛᱮᱦᱮᱧᱟᱜ ᱠᱟᱹᱢᱤ ᱫᱚ ᱱᱮᱜᱼᱮ ᱱᱮᱝᱠᱟ ᱱᱤᱭᱟᱹ ᱵᱚᱠᱥ ᱠᱚ ᱵᱮᱱᱟᱣᱮᱫ ᱠᱟᱱᱟ ᱟᱨ ᱱᱚᱣᱟ ᱯᱤᱞᱟᱨ ᱠᱚ ᱛᱤᱸᱜᱩ ᱟᱠᱟᱫᱟ᱾ ᱫᱷᱟᱢᱟᱥᱟ ᱫᱚ ᱵᱟᱝ ᱛᱤᱸᱜᱩ ᱟᱠᱟᱱᱟ, ᱱᱚᱛᱮ ᱫᱚ ᱫᱮᱨᱤᱜ ᱠᱟᱱᱟ ᱠᱟᱹᱢᱤ, ᱟᱹᱰᱤ ᱞᱮᱛᱟᱲ ᱢᱟᱪᱷᱟ ᱪᱟᱞᱟᱜ ᱠᱟᱱᱟ᱾ ᱱᱚᱛᱮ ᱱᱩᱠᱩ ᱵᱟᱹᱵᱩ ᱠᱚᱲᱟ ᱛᱟᱠᱚ ᱠᱟᱹᱢᱤ ᱨᱮᱠᱚ ᱞᱟᱜᱟᱣ ᱟᱠᱟᱱ ᱜᱮᱭᱟ᱾ ᱱᱚᱛᱮ ᱫᱚ ᱢᱤᱫᱴᱟᱝ ᱜᱤᱴᱤ ᱢᱚᱥᱞᱟ ᱠᱚ ᱵᱮᱱᱟᱣ ᱮᱫᱟ ᱟᱨ ᱱᱚᱣᱟ ᱫᱚ ᱡᱚᱲᱟ ᱢᱚᱥᱞᱟ᱾ ᱱᱚᱣᱟᱴᱟᱜ ᱵᱚᱠᱥ ᱫᱚᱠᱚ ᱠᱚᱢᱯᱞᱤᱴ ᱟᱠᱟᱫᱼᱟ ᱟᱨ ᱱᱩᱭᱴᱟᱝ ᱫᱚ ᱱᱚᱣᱟ ᱵᱚᱠᱥ ᱯᱮᱨᱮᱡ ᱮᱱᱛᱮ, ᱡᱩᱛ ᱮᱱᱛᱮ ᱱᱚᱣᱟ ᱦᱟᱥᱟᱭ ᱵᱷᱚᱨᱟᱣᱟᱜ ᱠᱟᱱᱟ᱾ ᱟᱨ ᱱᱚᱣᱟᱴᱟᱜ ᱵᱚᱠᱥ ᱫᱚ ᱢᱤᱫᱴᱮᱡ ᱠᱚᱢᱯᱞᱤᱴ ᱟᱠᱟᱱ ᱛᱟᱵᱚᱱᱟ᱾ ᱤᱱᱟᱹ ᱠᱟᱛᱮ ᱦᱟᱸᱰᱮᱱᱟᱜ ᱠᱚ ᱞᱟᱜᱟᱣ ᱠᱟᱱᱟ᱾ ᱱᱤᱭᱟᱹ ᱫᱚ ᱡᱩᱛ ᱥᱟᱹᱛ ᱮᱱᱛᱮ ᱦᱟᱥᱟ ᱠᱚ ᱵᱷᱚᱨᱟᱣ ᱠᱮᱫᱟ ᱱᱚᱸᱰᱮ ᱫᱚ᱾ ᱟᱨ ᱱᱚᱣᱟ ᱥᱟᱶ ᱵᱚᱱ ᱧᱮᱞᱮᱫ ᱠᱟᱱᱟ ᱱᱩᱠᱤᱱ ᱱᱚᱸᱰᱮ ᱠᱤᱱ ᱞᱟᱜᱟᱣ ᱠᱟᱱᱟ ᱢᱤᱥᱛᱨᱤ᱾ ᱟᱫᱚ ᱚᱱᱟ ᱦᱚᱸ ᱥᱟᱹᱛ ᱮᱱᱟ᱾ मिस्त्री हो गया, उतने ऊंचा क्या और लगेगा? और एक ईंटा हो गया। ऊंचा नीचा कैसे हो रहा है, ये समझ में नहीं आ रहा है। ये जैसे कि नीचे में ख़त्म कर दिए। हाँ, ᱚ ᱟᱪᱪᱷᱟ, ᱱᱚᱣᱟ ᱦᱚᱸᱠᱚ ᱡᱚᱲᱟᱣ ᱢᱮᱱ ᱫᱟᱠᱤᱱ, ᱵᱟᱠᱷᱟᱡ ᱢᱮᱱᱫᱟ ᱞᱟᱛᱟᱨ ᱨᱮ ᱱᱚᱣᱟ ᱫᱚ᱾ ᱟᱨ ᱦᱳ ᱜᱮᱭᱟ ᱤᱛᱱᱮ? ᱦᱮᱸ, ᱦᱟᱱᱟ ᱫᱚᱠᱤᱱ ᱢᱮᱱᱫᱟ ᱦᱩᱭᱱᱟ, ᱤᱱᱟᱹ ᱠᱟᱛᱮ ᱱᱚᱣᱟᱴᱟᱜ ᱱᱤᱛᱚᱜ ᱫᱚ᱾ ᱱᱤᱛᱚᱜ ᱪᱮᱫ ᱠᱚ ᱪᱤᱠᱟ ᱟᱨᱦᱚᱸ ᱞᱟᱦᱟ ᱥᱮᱫ ᱚᱱᱛᱮ ᱵᱚᱱ ᱧᱮᱞ ᱠᱚᱣᱟ᱾ ᱟᱨᱦᱚᱸ ᱤᱴᱟᱹ ᱠᱚᱢᱚᱜ ᱠᱟᱱᱟ, ᱟᱫᱚ ᱤᱴᱟᱹ ᱟᱹᱜᱩᱧ ᱪᱟᱞᱟᱜ ᱠᱟᱱ ᱛᱟᱵᱚᱱᱟ᱾ ᱛᱷᱚᱲᱟ ᱜᱟᱱ ᱤᱴᱟᱹ ᱡᱟᱭᱜᱟ ᱢᱮᱱᱟᱜᱼᱟ᱾ ᱱᱚᱜᱼᱚ ᱱᱚᱣᱟ RBR ᱤᱴᱟᱹᱧ ᱤᱫᱤᱭᱮᱫ ᱠᱟᱱ ᱛᱟᱵᱚᱱᱟ᱾ ᱱᱩᱠᱩ ᱵᱟᱹᱵᱩ ᱠᱚᱲᱟ ᱛᱟᱠᱚ, ᱢᱟᱹᱭ ᱠᱩᱲᱤ ᱛᱟᱠᱚᱧ ᱞᱟᱫᱮ ᱦᱚᱪᱚᱭᱮᱫ ᱠᱚᱣᱟ᱾ ᱛᱷᱚᱲᱟ ᱠᱚ ᱞᱟᱫᱮ ᱠᱟᱫᱟ, ᱯᱮᱨᱮᱡ ᱟᱠᱚ ᱱᱟᱦᱟᱜ᱾ ᱟᱨ ᱱᱟᱣᱟ ᱥᱮᱫ ᱪᱟᱞᱟᱜ ᱤᱧᱟᱹᱜ ᱤᱴᱟᱹ ᱫᱚ ᱱᱟᱛᱮ᱾ ᱟᱫᱚ ᱠᱚ ᱞᱟᱫᱮ ᱵᱟᱲᱟ ᱠᱚᱫᱟ, ᱚᱠᱟ ᱥᱮᱫ ᱤᱧ ᱤᱫᱤᱭᱟ ᱚᱸᱰᱮ ᱦᱚᱸᱧ ᱧᱮᱞ ᱦᱚᱪᱚ ᱵᱚᱱᱟ ᱟᱨᱦᱚᱸ᱾ ᱱᱚᱣᱟ ᱚᱱᱟ ᱵᱟᱸᱫᱟᱲᱤ ᱪᱚᱠ ᱠᱷᱚᱡ ᱤᱧ ᱤᱫᱤᱭᱟ, ᱚᱱᱟ ᱠᱚᱨᱮ ᱪᱚᱠ ᱜᱟᱹᱰᱤ ᱠᱚ ᱱᱚᱜᱼᱚᱭ ᱪᱟᱞᱟᱜ ᱠᱟᱱᱟ, ᱱᱚᱜᱼᱚᱭ ᱯᱮ ᱧᱮᱞ ᱮᱫᱟ᱾ ᱱᱚᱜᱼᱚ ᱱᱚᱣᱟ ᱠᱚ ᱟᱹᱰᱤ ᱢᱩᱥᱠᱤᱞ ᱛᱮ ᱱᱚᱜᱼᱚᱭ ᱡᱟᱭᱜᱟ ᱦᱩᱭᱩᱜ ᱠᱟᱱᱟ᱾ ᱥᱟᱹᱛ ᱟᱠᱟᱫ ᱠᱚ ᱠᱟᱱᱟ, ᱟᱹᱰᱤ ᱡᱳᱨ ᱠᱚ ᱞᱟᱜᱟᱣ ᱠᱟᱱᱟ, ᱞᱟᱜᱟᱣ ᱫᱚ ᱯᱮᱨᱮᱡ ᱟᱠᱟᱱᱟ ᱟᱨ ᱟᱫᱷᱟ ᱢᱮᱱᱟᱜᱼᱟ ᱦᱟᱱᱛᱮ᱾ ᱠᱷᱟᱹᱞᱤ ᱦᱟᱱᱮ ᱛᱚᱨᱟ ᱜᱟᱹᱰᱤ ᱱᱤᱛᱚᱜ ᱫᱚᱧ ᱤᱫᱤ ᱞᱟᱹᱜᱤᱫ᱾ ᱦᱟᱱᱮ ᱥᱮᱴᱮᱨᱚᱜ ᱠᱟᱱᱟ, ᱦᱟᱱᱮ ᱰᱚᱨᱚ ᱰᱚᱨᱚᱭ ᱟᱹᱜᱩᱭᱮᱫᱟ ᱦᱟᱱᱮ᱾ ᱦᱟᱱᱮ ᱴᱨᱟᱠᱴᱚᱨ ᱱᱚᱰᱮ ᱥᱮᱴᱮᱨ ᱮᱱᱟ᱾ ᱱᱚᱜᱼᱚ ᱱᱚᱸᱰᱮ ᱜᱮ ᱵᱮᱱᱟᱣ ᱦᱩᱭᱩᱜ ᱞᱟᱹᱜᱤᱫ᱾ ᱱᱮᱜᱼᱮ ᱱᱮᱛᱮ ᱨᱮᱞᱮ ᱯᱷᱮᱰᱟ, ᱱᱮᱛᱮ ᱨᱮ᱾ ᱚᱸᱰᱮ ᱞᱟᱦᱟᱛᱮ ᱤᱴᱟᱹ ᱢᱮᱱᱟᱜ ᱜᱮᱭᱟ ᱱᱚᱜᱼᱚᱭ᱾ ᱦᱟᱱᱮ ᱦᱤᱡᱩᱜ ᱠᱟᱱᱟ ᱰᱷᱚᱨᱚᱜ ᱰᱷᱚᱨᱚᱜ᱾ ᱰᱨᱚᱝ ᱰᱨᱚᱝ ᱦᱤᱡᱩᱜ ᱠᱟᱱᱟ ᱱᱚᱜᱼᱚᱭ᱾ ᱱᱚᱜᱼᱚᱭ ᱦᱮᱡ ᱥᱮᱴᱮᱨ ᱮᱱᱟ, ᱱᱚᱣᱟ ᱱᱚᱰᱮ ᱞᱮ ᱯᱷᱮᱰᱟ᱾ ᱰᱟᱭᱵᱚᱨ ᱵᱟᱹᱭ ᱵᱟᱹᱭᱛᱮ ᱚᱸᱰᱮ ᱤᱫᱤᱭᱮᱫᱟ᱾ लाइन है ना, वाइब्रेट चल रहा है ना? लाइन ठीक ही देना चाहिए, नहीं तो वाइब्रेट कैसे होगा? ᱟᱪᱪᱷᱟ, ᱴᱷᱤᱠ᱾ ᱯᱷᱮᱰ ᱠᱚ ᱮᱢ ᱮᱱᱟ ᱱᱩᱠᱩ ᱵᱟᱹᱵᱩ ᱠᱚᱲᱟ ᱛᱟᱠᱚ᱾ ᱱᱚᱣᱟ ᱫᱚ ᱪᱤᱢᱱᱤ ᱤᱴᱟᱹ ᱞᱮ ᱟᱹᱜᱩ ᱟᱠᱟᱫᱼᱟ᱾ ᱱᱚᱣᱟ ᱪᱮᱫ ᱠᱟᱱᱟ ᱵᱮᱴᱟ? RBR, RBR ᱤᱴᱟᱹ ᱠᱟᱱᱟ ᱱᱚᱣᱟ ᱫᱚ ᱱᱚᱜᱼᱚᱭ᱾ ᱟᱫᱚ ᱱᱚᱰᱮ ᱞᱮ ᱯᱷᱮᱰ ᱫᱟ, ᱱᱚᱜᱼᱚ ᱱᱚᱸᱰᱮ ᱠᱚ ᱟᱱᱞᱳᱰ ᱫᱟ, ᱞᱟᱜᱟᱣ ᱠᱟᱱ ᱠᱚ, ᱟᱹᱣᱨᱤ ᱯᱷᱮᱰ ᱪᱟᱵᱟᱜᱼᱟ ᱯᱷᱮᱰ ᱫᱚ᱾ छठो। ओ, अच्छा। दो गो ORS लिए। ठीक है। पी लीजिएगा, पी लीजिए। नहीं पिएंगे, घर में जाके पिएंगे।